ᱤᱧ ᱢᱟ, ᱤᱧ ᱢᱟ, ᱤᱧ ᱢᱟ ᱡᱩᱣᱟᱹᱱ ᱵᱟᱜᱟᱱ ᱥᱚᱱ ᱢᱟᱹᱞᱤᱱᱟ᱾ ᱢᱚᱱᱮ ᱛᱤᱧ ᱢᱟ, ᱢᱚᱱᱮ ᱛᱤᱧ ᱢᱟ ᱪᱮᱦᱮᱞ ᱪᱮᱯᱮᱞ ᱯᱮᱨᱮᱡ᱾ ᱟᱢ ᱯᱟᱜᱽᱞᱤ ᱫᱚ, ᱱᱩᱱᱟᱹᱜ ᱢᱟᱨᱟᱝ ᱦᱚᱯᱚᱱ ᱨᱮᱧ ᱡᱟᱱᱟᱢ ᱞᱮᱫ ᱢᱮᱭᱟ, ᱠᱟᱢ ᱱᱚᱣᱟ ᱮᱱᱮᱡ ᱥᱮᱨᱮᱧ ᱞᱟᱹᱜᱤᱫ ᱤᱧ ᱡᱟᱱᱟᱢ ᱞᱮᱫ? ᱜᱟᱹᱫᱤ ᱫᱟᱱᱟᱝ ᱮᱢ ᱦᱮᱡ ᱟᱠᱟᱱ ᱛᱮ ᱱᱟᱯᱟᱭᱮᱢ ᱰᱟᱸᱰᱟ ᱞᱩᱦᱩ ᱠᱟᱛᱮ ᱯᱟᱜᱽᱞᱤ ᱠᱚ ᱞᱮᱠᱟᱢ ᱫᱚᱱ ᱵᱟᱲᱟ ᱡᱚᱝ ᱠᱟᱱᱟ᱾ ᱦᱮᱸ, ᱟᱫᱚ ᱠᱟᱹᱢᱤ ᱫᱚ ᱵᱟᱹᱱᱩᱜ ᱛᱟᱢᱟ? ᱮᱵᱟᱨ ᱨᱤᱞᱥ ᱤᱧ ᱵᱮᱱᱟᱣᱮᱫ ᱫᱚ᱾ ᱪᱮᱫ ᱨᱤᱞᱥ ᱮᱢ ᱵᱮᱱᱟᱣᱮᱫᱼᱟ ᱱᱚᱝᱠᱟ ᱠᱟᱛᱮ ᱫᱚ? ᱪᱮᱫ ᱨᱤᱞᱥ? ᱟᱢ ᱢᱟᱢ ᱮᱱᱮᱡᱮᱫ᱾ ᱮ ᱵᱟ, ᱟᱢ ᱫᱚ ᱵᱚᱠᱟ ᱦᱟᱲᱟᱢ ᱫᱚ ᱪᱮᱫ ᱮᱢ ᱵᱟᱲᱟᱭᱟ ᱢᱟᱥᱮ? ᱵᱚᱠᱟ ᱦᱟᱲᱟᱢ ᱟᱞᱚᱢ ᱢᱤᱛᱟᱹᱧᱟ᱾ ᱱᱚᱣᱟ ᱧᱮᱞᱟᱢ, ᱴᱷᱟᱶ ᱨᱮᱱᱟᱜ ᱪᱟᱯᱚᱞ ᱢᱮ, ᱟᱢ ᱵᱟᱵᱟ ᱠᱟᱹᱱᱟᱹᱧ᱾ ᱦᱟᱱᱮ ᱫᱚ ᱦᱟᱸᱰᱮ ᱵᱟᱹᱵᱩᱭ ᱥᱟᱵ ᱟᱠᱟᱫ, ᱵᱟᱢ ᱧᱟᱢᱮ ᱠᱟᱱᱟ᱾ ᱭᱟ, ᱩᱱᱤ ᱢᱟ ᱢᱳᱵᱟᱭᱤᱞ ᱮ ᱫᱮᱠᱷᱟᱣ ᱟᱠᱟᱫ᱾ ᱮ ᱵᱟ, ᱚᱱᱟ ᱜᱮ ᱨᱤᱞᱥ ᱢᱟ ᱠᱚ ᱢᱮᱱ᱾ ᱱᱚᱰᱮ ᱠᱷᱚᱡ ᱫᱚ ᱚᱪᱚᱜ ᱢᱮᱥᱮ, ᱱᱚᱰᱮ ᱫᱟᱹᱭ ᱮᱱᱮᱡ ᱦᱚᱪᱚᱣᱟᱭ ᱢᱮ᱾ ᱱᱚᱰᱮ ᱵᱷᱤᱰᱤᱭᱳ ᱞᱤᱧ ᱵᱮᱱᱟᱣ ᱫᱚ᱾ ᱚ, ᱵᱷᱤᱰᱤᱭᱳ? ᱦᱳᱭ᱾ ᱭᱟ, ᱟᱫᱚ ᱵᱷᱤᱰᱤᱭᱳ ᱠᱟᱛᱷᱟ ᱵᱟᱢ ᱞᱟᱹᱭ ᱠᱮᱫ, ᱟᱫᱚ ᱨᱤᱞᱥ ᱤᱧ, ᱢᱟ, ᱢᱟ, ᱢᱟ᱾ ᱚᱪᱚᱜ ᱢᱮ, ᱚᱪᱚᱜ ᱢᱮ᱾ ᱠᱟᱹᱢᱤ ᱠᱚᱢᱟ ᱵᱟᱹᱵᱤᱱ ᱫᱟᱲᱮᱭᱟᱜᱼᱟ, ᱵᱟᱹᱵᱤᱱ ᱧᱮᱞ ᱧᱟᱢᱮᱫᱼᱟ᱾ ᱱᱚᱰᱮ ᱟᱞᱟᱝ ᱚᱲᱟᱜ ᱥᱮᱫ ᱪᱟᱞᱟᱜ ᱢᱮ ᱛᱚ᱾ ᱦᱳᱭ, ᱢᱟ, ᱵᱮᱱᱟᱣ ᱵᱤᱱ᱾ ᱢᱟ, ᱫᱤᱭᱮ ᱮᱱᱮᱡ ᱢᱮ᱾ ᱩᱱᱤ ᱵᱚᱠᱟ ᱦᱟᱲᱟᱢ ᱮᱱᱮᱡ ᱠᱚ ᱦᱤᱲᱤᱧ ᱦᱚᱪᱚ ᱠᱤᱫᱤᱧᱟ᱾ ᱢᱟ, ᱫᱩᱥᱨᱟᱹ ᱠᱷᱚᱡ, ᱫᱩᱥᱨᱟᱹ ᱠᱷᱚᱡ᱾ ᱦᱳᱭ, ᱫᱩᱥᱨᱟᱹ ᱠᱷᱚᱱ ᱞᱟᱝ ᱮᱱᱮᱡᱼᱟ᱾ ᱢᱟ, ᱫᱤᱧ ᱧᱟᱢ ᱠᱟᱜᱼᱟ, ᱦᱳᱭ᱾ ᱦᱮᱸ, ᱢᱟ ᱛᱚᱵᱮ᱾ ᱢᱚᱱᱮ ᱛᱤᱧ ᱢᱟ, ᱢᱚᱱᱮ ᱛᱤᱧ ᱢᱟ ᱪᱮᱦᱮᱞ ᱪᱮᱯᱮᱞ ᱯᱮᱨᱮᱡ ᱴᱷᱤᱞᱤᱱᱟ᱾ ᱤᱧ ᱢᱟ, ᱤᱧ ᱢᱟ, ᱤᱧ ᱢᱟ, ᱤᱧ ᱢᱟ ᱡᱩᱣᱟᱹᱱ ᱵᱟᱜᱟᱱ ᱥᱚᱱ ᱢᱟᱹᱞᱤᱱᱟ᱾ ᱢᱚᱱᱮ ᱛᱤᱧ ᱢᱟ, ᱢᱚᱱᱮ ᱛᱤᱧ ᱢᱟ ᱪᱮᱦᱮᱞ ᱪᱮᱯᱮᱞ ᱯᱮᱨᱮᱡ ᱴᱷᱤᱞᱤᱱᱟ᱾ ᱱᱚᱣᱟ ᱫᱟᱨᱮ ᱜᱮ ᱨᱤᱞᱥ ᱤᱧ ᱵᱮᱱᱟᱣᱟ᱾ ᱱᱚᱰᱮ ᱜᱮ ᱴᱮᱸᱰᱟᱨᱤᱧ ᱢᱳᱵᱟᱭᱤᱞ ᱫᱚ᱾ ᱴᱷᱤᱠ ᱜᱟᱱᱚᱜᱼᱟ ᱱᱚᱰᱮ ᱫᱚ᱾ ᱚᱠᱚᱭ ᱵᱟᱹᱪᱩᱜ ᱠᱚᱣᱟ? ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ᱾ ᱚᱠᱚᱭ ᱚᱠᱟᱨᱮ ᱢᱮᱱᱟᱜ ᱯᱮᱭᱟ? ᱵᱟᱧᱪᱟᱣ ᱠᱟᱹᱧ ᱯᱮ᱾ ᱚᱠᱚᱭ ᱚᱠᱟᱨᱮ ᱢᱮᱱᱟᱜ ᱯᱮ ᱠᱷᱟᱱ ᱵᱟᱧᱪᱟᱣ ᱠᱟᱹᱧ ᱯᱮ᱾ ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ᱾ ᱚᱠᱚᱭ ᱚᱠᱟᱨᱮ ᱢᱮᱱᱟᱜ ᱯᱮ ᱠᱷᱟᱱ? ᱵᱤᱴᱤ, ᱪᱮᱫ ᱪᱤᱠᱟᱹᱭᱮᱱᱟ? ᱮ ᱵᱤᱴᱤ, ᱚᱠᱚᱭ ᱪᱤᱠᱟᱹ ᱢᱮᱭᱟ ᱞᱟᱹᱭ ᱢᱮ? ᱮ ᱵᱤᱴᱤ, ᱮ ᱵᱤᱴᱤ, ᱛᱷᱤᱨᱚᱜ ᱢᱮ᱾ ᱟᱵᱚ ᱮᱠᱞᱟ ᱠᱩᱲᱤ ᱦᱚᱯᱚᱱ ᱧᱟᱢ ᱠᱟᱛᱮ ᱚᱠᱚᱭ ᱥᱟᱦᱚᱥ ᱠᱮᱭᱟ? ᱚᱠᱚᱭ ᱞᱟᱹᱭᱟᱹᱧ ᱢᱮᱥᱮ? ᱤᱧ ᱥᱟᱢᱱᱟ ᱜᱚᱭᱮᱢ ᱯᱩᱨᱟᱹ ᱪᱤᱨᱟᱹ ᱤᱫᱤᱭᱟ᱾ ᱮᱫᱟ, ᱪᱮᱫ ᱮᱢ ᱵᱩᱡᱷᱟᱹᱣ ᱠᱮᱜᱼᱟ ᱟᱢ ᱫᱚ? ᱪᱮᱫ ᱤᱧ ᱵᱩᱡᱷᱟᱹᱣ ᱠᱮᱜᱼᱟ? ᱭᱟ, ᱟᱢ ᱟᱨᱦᱚᱸ ᱟᱵᱚ ᱟᱹᱛᱩ ᱨᱮ, ᱟᱵᱚ ᱮᱨᱤᱭᱟ ᱨᱮ ᱠᱚ ᱦᱚᱭᱨᱟᱱ ᱢᱮᱭᱟ, ᱟᱨᱦᱚᱸ ᱟᱞᱮ ᱞᱮᱠᱟᱱ ᱦᱚᱲ ᱞᱮ ᱛᱤᱸᱜᱩ ᱠᱚᱜᱼᱟ ᱱᱚᱝᱠᱟ ᱵᱟ? ᱮᱫᱟ, ᱤᱧ ᱫᱚ ᱨᱤᱞᱥ ᱤᱧ ᱵᱮᱱᱟᱣᱮᱫ ᱫᱚ᱾ ᱨᱤᱞᱥ ᱮᱢ ᱵᱮᱱᱟᱣᱮᱫᱼᱟ? ᱦᱳᱭ, ᱦᱟᱱᱮ ᱫᱚ ᱢᱳᱵᱟᱭᱤᱞ ᱦᱟᱱᱮᱧ ᱡᱚᱥ ᱟᱠᱟᱫ᱾ ᱟᱫᱚ ᱱᱚᱝᱠᱟ ᱟᱠᱟ ᱯᱟᱠᱟ ᱫᱚ ᱱᱚᱛᱮ ᱨᱮ ᱪᱮᱫ ᱮᱢ ᱦᱩᱨᱤ ᱠᱟᱜᱼᱟ? ᱟᱫᱚ ᱱᱚᱝᱠᱟ ᱜᱮᱠᱚ ᱵᱮᱱᱟᱣ ᱫᱚ᱾ ᱱᱚᱝᱠᱟ ᱜᱮᱠᱚ ᱵᱮᱱᱟᱣ, ᱯᱟᱹᱜᱽᱞᱤ ᱪᱚᱛᱚᱫ ᱫᱚ᱾ ᱤᱧ ᱫᱚ ᱦᱟᱸᱰᱮ ᱠᱟᱹᱢᱤ ᱠᱚ ᱫᱟᱹᱲ ᱵᱟᱹᱜᱤ ᱠᱟᱛᱮᱧ ᱢᱮᱱᱮᱜᱼᱟ, ᱱᱚᱣᱟ ᱢᱟ ᱟᱞᱮ ᱰᱩᱝᱨᱤᱭᱟᱜ ᱨᱚᱲ ᱞᱮᱠᱟᱧ ᱟᱸᱡᱚᱢᱮᱜᱼᱟ᱾ ᱟᱢ ᱫᱚ ᱵᱟᱢ ᱵᱟᱲᱟᱭᱟ ᱱᱚᱝᱠᱟ ᱨᱤᱞᱥ ᱠᱚ ᱵᱮᱱᱟᱣᱟ ᱢᱮᱱᱛᱮ? ᱱᱚᱝᱠᱟ ᱨᱤᱞᱥ ᱠᱚ ᱵᱮᱱᱟᱣᱟ ᱢᱮᱱᱛᱮ, ᱯᱟᱹᱜᱽᱞᱤ ᱠᱟᱹᱦᱤ ᱠᱟᱨ, ᱨᱤᱞᱥ ᱯᱟᱹᱜᱽᱞᱤ ᱪᱚᱛᱚᱫ ᱫᱚ᱾ ᱤᱧ ᱫᱚ ᱠᱟᱹᱢᱤ ᱠᱚ ᱫᱟᱹᱲ ᱵᱟᱹᱜᱤ ᱠᱟᱛᱮᱧ ᱦᱮᱡ ᱟᱠᱟᱱᱟ, ᱤᱧ ᱢᱮᱱᱮᱜᱼᱟᱹᱧ ᱟᱞᱮ ᱵᱤᱴᱤ ᱪᱮᱫ ᱤᱭᱟᱹ ᱨᱮ ᱯᱟᱲᱟᱣᱮᱱᱟ, ᱚᱥᱩᱵᱤᱫᱷᱟ ᱨᱮ ᱯᱟᱲᱟᱣᱮᱱᱟᱭ᱾ ᱦᱟᱹᱴ! ᱠᱟᱹᱢᱤ ᱠᱚ ᱵᱟᱹᱜᱤ ᱦᱚᱴᱚ᱾ ᱢᱩᱰ ᱚᱯᱷ ᱠᱮᱫ ᱛᱤᱧᱟ ᱱᱩᱭ ᱦᱚᱲ ᱥᱟᱞᱟᱜ᱾ ᱱᱟᱯᱟᱭ ᱨᱤᱞᱥ ᱤᱧ ᱵᱮᱱᱟᱣᱮᱫ ᱛᱟᱦᱮᱱ, ᱟᱨ ᱱᱤᱛᱚᱜ ᱚᱱᱟ ᱢᱩᱰ ᱜᱮ ᱵᱟᱭ ᱦᱤᱡᱩᱜᱼᱟ᱾ ᱦᱟᱯᱮᱧ ᱩᱴᱷᱟᱹᱣ ᱞᱮᱱ ᱜᱮ, ᱜᱟᱯᱟ ᱢᱮᱭᱟᱝ ᱟᱨᱦᱚᱸ ᱦᱤᱡᱩᱜᱼᱟ᱾ ᱟᱪᱪᱷᱟ, ᱟᱢ ᱞᱟᱹᱭ ᱛᱟᱞᱟᱝ ᱢᱮᱥᱮ, ᱛᱤᱥᱮᱢ ᱦᱤᱡᱩᱜ ᱛᱟᱞᱟᱝᱟ ᱟᱢ? ᱦᱮᱸ? ᱚᱠᱟᱭᱟ ᱫᱷᱤᱨᱤ, ᱚᱠᱟᱭᱟ ᱫᱷᱤᱨᱤ? ᱚᱠᱟᱭᱟ ᱫᱷᱤᱨᱤ? ᱛᱤᱥᱮᱢ ᱦᱤᱡᱩᱜᱼᱟ? ᱭᱟ, ᱭᱟ, ᱱᱩᱭ ᱴᱟᱣᱟᱨ ᱜᱮᱡᱮᱨ ᱞᱟᱹᱜᱤᱫ ᱦᱟᱯᱮ, ᱵᱟᱝ, ᱵᱟᱹᱧ ᱜᱮᱡᱮᱨ᱾ ᱟᱞᱚᱢ ᱤᱫᱤᱭᱟ, ᱤᱧᱟᱹᱜ ᱯᱷᱳᱱ ᱠᱟᱱᱟ᱾ ᱟᱞᱚᱢ ᱤᱫᱤᱭᱟ, ᱟᱞᱚᱢ ᱤᱫᱤᱭᱟ, ᱟᱞᱚᱢ ᱤᱫᱤᱭᱟ, ᱟᱞᱚᱢ ᱤᱫᱤᱭᱟ᱾ ᱪᱮᱫ ᱭᱟ? ᱮᱭ, ᱪᱮᱫ ᱮᱢ ᱫᱟᱹᱲ ᱠᱟᱜ ᱚᱱᱠᱟ? ᱦᱮᱸ? ᱪᱮᱫ ᱮᱢ ᱫᱟᱹᱲ ᱠᱟᱜ ᱚᱱᱠᱟ? ᱪᱮᱫ ᱦᱚᱸ ᱵᱟᱝᱟ, ᱢᱤᱫᱴᱤᱡ ᱠᱩᱲᱤ, ᱦᱚᱸ᱾ ᱢᱤᱫᱴᱤᱡ ᱠᱩᱲᱤ ᱫᱷᱤᱨᱤ ᱛᱮ ᱯᱷᱳᱱᱮ ᱛᱟᱣᱟᱜ ᱜᱮᱡᱮᱨ ᱛᱟᱭᱟ ᱢᱮᱱᱛᱮ᱾ ᱟᱫᱚ ᱤᱧ ᱪᱮᱫ ᱤᱧ ᱢᱚᱱᱮ ᱠᱮᱭᱟ ᱢᱟ, ᱚᱱᱟ ᱚ, ᱩᱱᱤ ᱵᱟ? ᱦᱳᱭ, ᱩᱱᱤ ᱜᱮ᱾ ᱟᱫᱚ ᱤᱧ ᱢᱮᱱᱚ ᱠᱤ ᱵᱟᱝᱟ, ᱪᱮᱫᱟᱜ ᱩᱱᱤ ᱛᱟᱣᱟᱜ ᱜᱮᱡᱮᱨ ᱦᱚᱪᱚᱭᱤᱧ? ᱤᱧ ᱜᱮ ᱱᱚᱣᱟ ᱯᱷᱳᱱ ᱫᱚᱧ ᱟᱹᱜᱩ ᱡᱚᱝᱟ, ᱚᱱᱟᱛᱤᱧ ᱟᱹᱜᱩ ᱠᱮᱭᱟ᱾ ᱭᱟ, ᱟᱸᱡᱚᱢ ᱢᱮ, ᱱᱩᱭ ᱫᱚ ᱯᱷᱳᱱ ᱠᱚᱫᱚ ᱵᱟᱭ ᱜᱤᱰᱤ ᱨᱟᱹᱯᱩᱫ ᱞᱟᱹᱜᱤᱫ᱾ ᱮ ᱵᱚᱭᱦᱟ, ᱪᱮᱫᱟᱜ ᱵᱟᱭ ᱜᱤᱰᱤ ᱨᱟᱹᱯᱩᱫᱟ? ᱧᱮᱞ ᱢᱮᱥᱮ, ᱫᱷᱤᱨᱤ ᱠᱚ ᱛᱩᱞ ᱟᱠᱟᱫ ᱫᱚ ᱜᱤᱰᱤ ᱨᱟᱹᱯᱩᱫ ᱞᱟᱹᱜᱤᱫ ᱮ ᱵᱚᱭᱦᱟ, ᱱᱩᱭ ᱫᱚ ᱟᱞᱮ ᱞᱮ ᱵᱟᱰᱟᱭ ᱠᱟᱫᱮᱭᱟ, ᱱᱩᱭ ᱫᱚ ᱟᱞᱮ ᱴᱚᱞᱟ ᱨᱤᱱᱤᱡ ᱠᱟᱱᱟᱭ᱾ ᱟᱯᱮ ᱴᱚᱞᱟ ᱨᱤᱱᱤᱡ ᱠᱟᱱᱟᱭ? ᱦᱳᱭ᱾ ᱟᱫᱚ ᱪᱮᱫᱟᱜ ᱯᱷᱳᱱ ᱫᱚ ᱛᱟᱣᱟᱜ ᱨᱟᱹᱯᱩᱫᱟ? ᱱᱩᱭ ᱫᱚ ᱨᱤᱞᱥ ᱵᱷᱤᱰᱤᱭᱳ ᱵᱮᱱᱟᱣ ᱞᱟᱹᱜᱤᱫ᱾ ᱚ, ᱨᱤᱞᱥ ᱵᱷᱤᱰᱤᱭᱳ ᱵᱮᱱᱟᱣᱮᱫᱼᱟ? ᱭᱟ, ᱜᱚᱴᱟ ᱜᱮ ᱵᱮᱱᱟᱣ ᱟᱹᱪᱩᱨᱟ ᱱᱩᱭ ᱫᱚ, ᱟᱞᱮ ᱫᱚᱞᱮ ᱢᱮᱛᱟᱭᱟ ᱨᱤᱞᱥ ᱯᱟᱜᱽᱞᱤ᱾ ᱚᱦᱚ, ᱨᱤᱞᱥ ᱯᱟᱜᱽᱞᱤ ᱯᱮ ᱢᱮᱛᱟᱭᱟ᱾ ᱤᱧ ᱢᱮᱱᱤᱧ ᱯᱟᱪᱮᱫ ᱱᱚᱣᱟ ᱯᱷᱳᱱ ᱫᱚ ᱜᱤᱰᱤ ᱨᱟᱹᱯᱩᱫ ᱞᱟᱹᱜᱤᱫ ᱚᱱᱟ ᱫᱷᱤᱨᱤ ᱛᱮ, ᱚᱱᱟᱛᱮ ᱤᱧ ᱢᱮᱱ ᱠᱤᱧ ᱪᱮᱫᱟᱜ ᱱᱚᱣᱟ ᱯᱷᱳᱱ ᱛᱮ ᱫᱤᱱ ᱦᱤᱞᱳᱜ ᱠᱟᱹᱴᱤᱡ ᱯᱷᱳᱱ ᱛᱮ ᱨᱚᱯᱚᱲ ᱵᱟᱲᱟᱜ ᱠᱟᱹᱱᱟᱹᱧ, ᱪᱮᱫᱟᱜ ᱱᱚᱣᱟ ᱥᱮᱬᱟ ᱯᱷᱳᱱ ᱩᱱᱤ ᱪᱮᱫᱟᱜ ᱤᱧ ᱜᱤᱰᱤ ᱨᱟᱹᱯᱩᱫ ᱦᱚᱪᱚᱣᱟᱭᱟ? ᱚᱱᱟᱛᱤᱧ ᱟᱹᱜᱩ ᱠᱮᱫᱟ ᱤᱧ᱾ ᱭᱟ, ᱵᱟᱝᱟ, ᱵᱟᱝᱟ, ᱱᱚᱣᱟ ᱫᱚ ᱟᱞᱮ ᱴᱚᱞᱟ ᱨᱮᱫᱚ ᱡᱚᱛᱚ ᱦᱚᱲ ᱠᱚ ᱵᱟᱲᱟᱭᱟ ᱱᱩᱭ ᱫᱚ ᱦᱩᱭᱩᱜ ᱠᱟᱱᱟ ᱨᱤᱞᱥ ᱯᱟᱜᱽᱞᱤ᱾